ᱥᱚᱢᱮᱥ ᱥᱚᱨᱮᱱ ᱵᱟᱭ ᱡᱤᱛᱟᱹᱜᱼᱟ ᱜᱷᱟᱴᱥᱤᱞᱟ ᱵᱤᱫᱷᱟᱱᱥᱚᱵᱷᱟ ᱩᱯᱪᱩᱱᱟᱣ ᱨᱮ᱾ ᱥᱚᱢᱮᱥ ᱥᱚᱨᱮᱱ, ᱡᱟᱦᱟᱸᱭ ᱫᱚ ᱥᱣᱚᱨᱜᱤᱭᱚ ᱨᱟᱢᱫᱟᱥ ᱥᱚᱨᱮᱱ ᱨᱮᱱ ᱠᱚᱲᱟ ᱠᱟᱱᱟᱭ, ᱡᱟᱦᱟᱸᱭ ᱫᱚ ᱨᱟᱢᱫᱟᱥ ᱥᱚᱨᱮᱱ ᱡᱷᱟᱲᱠᱷᱚᱸᱰ ᱯᱚᱱᱚᱛ ᱨᱮᱱ ᱢᱤᱫᱴᱮᱱ ᱢᱚᱱᱛᱨᱤ ᱛᱟᱦᱮᱸ ᱠᱟᱱᱟ, ᱥᱤᱪᱪᱷᱟ ᱢᱚᱱᱛᱨᱤ ᱠᱚ ᱵᱮᱱᱟᱣ ᱟᱠᱟᱫᱮ ᱛᱟᱦᱮᱱᱟ, ᱩᱱᱤ ᱨᱮᱱ ᱠᱚᱲᱟ, ᱩᱱᱤ ᱵᱟᱭ ᱡᱤᱛᱟᱹᱜᱼᱟ ᱜᱷᱟᱴᱥᱤᱞᱟ ᱵᱤᱫᱷᱟᱱᱥᱚᱵᱷᱟ ᱩᱯᱪᱩᱱᱟᱣ ᱨᱮ᱾ ᱛᱚ ᱱᱚᱝᱠᱟ ᱛᱷᱟᱢᱵᱱᱮᱞ ᱨᱮᱧ ᱚᱞ ᱟᱠᱟᱫ ᱛᱟᱵᱚᱱᱟ, ᱛᱚ ᱱᱚᱣᱟ ᱧᱮᱞ ᱠᱟᱛᱮ ᱟᱹᱰᱤ ᱜᱟᱱ ᱦᱚᱲ ᱫᱚ ᱨᱟᱹᱜᱤ ᱯᱮ ᱵᱩᱡᱷᱟᱹᱣ ᱟᱠᱟᱫᱼᱟ, ᱟᱨ ᱟᱹᱰᱤ ᱜᱟᱱ ᱦᱚᱲ ᱫᱚᱯᱮ ᱢᱮᱱᱮᱜᱼᱟ ᱡᱮ ᱪᱮᱫ ᱮ ᱢᱮᱱᱟ, ᱱᱚᱣᱟ ᱵᱷᱤᱰᱤᱭᱳ ᱨᱮ ᱯᱩᱨᱟᱹ ᱵᱚᱱ ᱧᱮᱞ ᱞᱮᱜᱮ᱾ ᱛᱚ ᱡᱚᱛᱚ ᱠᱚᱴᱷᱮᱱ ᱤᱧ ᱟᱨᱫᱟᱥᱚᱜᱼᱟ ᱡᱮ ᱱᱚᱣᱟ ᱵᱷᱤᱰᱤᱭᱳ ᱯᱩᱨᱟᱹ ᱧᱮᱞ ᱯᱮ, ᱛᱚᱵᱮ ᱯᱮ ᱵᱩᱡᱷᱟᱹᱣ ᱧᱟᱢ ᱫᱟᱲᱮᱭᱟᱜ ᱛᱟᱵᱚᱱᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱡᱟᱦᱟᱸ ᱛᱷᱟᱢᱵᱱᱮᱞ ᱨᱮ ᱤᱧ ᱚᱞ ᱟᱠᱟᱫ ᱛᱟᱵᱚᱱᱟ ᱡᱮ ᱥᱚᱢᱮᱱ ᱥᱚᱨᱮᱱ ᱵᱟᱭ ᱡᱤᱛᱟᱹᱜᱼᱟ ᱜᱷᱟᱴᱥᱤᱞᱟ ᱵᱤᱫᱷᱟᱱᱥᱚᱵᱷᱟ ᱩᱯᱪᱩᱱᱟᱣ ᱨᱮ, ᱛᱚ ᱱᱚᱣᱟ ᱫᱚ ᱦᱟᱸᱜ ᱤᱧ ᱫᱚ ᱵᱟᱹᱧ ᱚᱱᱩᱢᱟᱱᱮᱜᱼᱟ, ᱱᱚᱣᱟ ᱫᱚ ᱟᱵᱚᱨᱮᱱ ᱥᱤᱨᱟᱹ ᱢᱚᱱᱛᱨᱤ ᱢᱟᱱᱚᱛᱟᱱ ᱦᱮᱢᱚᱱᱛ ᱥᱚᱨᱮᱱᱮ ᱚᱱᱢᱟᱱ ᱟᱠᱟᱫᱼᱟ᱾ ᱟᱨ ᱪᱮᱫᱟᱜ ᱮ ᱚᱱᱢᱟᱱ ᱟᱠᱟᱫᱼᱟ, ᱚᱱᱟ ᱫᱚᱧ ᱞᱟᱹᱭ ᱟᱯᱮᱭᱟ᱾ ᱛᱚ ᱠᱟᱛᱷᱟ ᱫᱚ ᱱᱚᱣᱟ ᱠᱟᱱᱟ ᱡᱮ ᱡᱟᱦᱟᱸ ᱥᱚᱢᱮᱥ ᱥᱚᱨᱮᱱ ᱠᱟᱱᱟᱭ, ᱥᱚᱢᱮᱥ ᱥᱚᱨᱮᱱ ᱫᱚ ᱨᱟᱢᱫᱟᱥ ᱥᱚᱨᱮᱱ ᱨᱮᱱ ᱠᱚᱲᱟ ᱠᱟᱱᱟᱭ, ᱡᱚᱛᱚ ᱠᱚᱜᱮ ᱵᱚᱱ ᱵᱟᱲᱟᱭ ᱜᱮᱭᱟ᱾ ᱟᱨ ᱨᱟᱢᱫᱟᱥ ᱥᱚᱨᱮᱱ ᱫᱚ ᱥᱤᱪᱪᱷᱟ ᱢᱚᱱᱛᱨᱤ ᱱᱚᱰᱮ ᱠᱚ ᱵᱮᱱᱟᱣ ᱞᱮᱫᱮᱭᱟ, ᱟᱨ ᱩᱱᱤ ᱵᱮᱱᱟᱣ ᱮᱱᱛᱮ ᱚᱱᱟ ᱡᱟᱭᱜᱟ ᱠᱷᱟᱹᱞᱤᱭᱮᱱᱟ, ᱚᱱᱟ ᱵᱤᱫᱷᱟᱱᱥᱚᱵᱷᱟ ᱥᱤᱴ ᱠᱷᱟᱹᱞᱤᱭᱮᱱᱟ, ᱮᱢᱮᱞᱮ ᱮᱨᱤᱭᱟ ᱠᱷᱟᱹᱞᱤ ᱟᱠᱟᱱᱛᱮ ᱚᱸᱰᱮ ᱵᱤᱫᱷᱟᱱᱥᱚᱵᱷᱟ ᱩᱯᱪᱩᱱᱟᱣ ᱦᱩᱭᱩᱜ ᱠᱟᱱᱟ᱾ ᱟᱨ ᱡᱟᱦᱟᱸ ᱞᱮᱠᱟ ᱞᱟᱦᱟ ᱛᱮᱱᱟᱜ ᱵᱷᱤᱰᱤᱭᱳ ᱨᱮᱧ ᱞᱟᱹᱭ ᱟᱠᱟᱫ ᱯᱮ ᱜᱮᱭᱟ ᱡᱮ ᱚᱠᱚᱭ ᱚᱠᱚᱭ ᱚᱸᱰᱮ ᱠᱷᱚᱱ ᱠᱚ ᱛᱤᱸᱜᱩ ᱟᱠᱟᱱᱟ, ᱛᱚ ᱚᱱᱟ ᱨᱮ ᱦᱟᱸᱜ ᱟᱠᱚ ᱡᱷᱟᱲᱠᱷᱚᱸᱰ ᱢᱩᱠᱛᱤ ᱢᱳᱨᱪᱟ ᱠᱷᱚᱱ ᱫᱚ ᱥᱚᱢᱮᱥ ᱥᱚᱨᱮᱱᱮ ᱛᱤᱸᱜᱩ ᱟᱠᱟᱱᱟ, ᱡᱟᱦᱟᱸ ᱯᱟᱨᱴᱤ ᱠᱷᱚᱱ ᱨᱟᱢᱫᱟᱥ ᱥᱚᱨᱮᱱᱮ ᱛᱟᱦᱮᱸ ᱠᱟᱱᱟ᱾ ᱡᱷᱟᱲᱠᱷᱚᱸᱰ ᱢᱩᱠᱛᱤ ᱢᱳᱨᱪᱟ ᱠᱷᱚᱱ ᱥᱚᱢᱮᱥ ᱥᱚᱨᱮᱱ, ᱢᱮᱱᱠᱷᱟᱱ ᱡᱷᱟᱲᱠᱷᱚᱸᱰ ᱢᱩᱠᱛᱤ ᱢᱳᱨᱪᱟ ᱨᱮᱱ ᱦᱚᱲ ᱠᱚᱣᱟᱜ ᱥᱟᱶᱛᱮ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱥᱚᱢᱮᱥ ᱥᱚᱨᱮᱱ ᱪᱮᱛᱟᱱ ᱨᱮᱫᱚ ᱯᱟᱹᱛᱭᱟᱹᱣ ᱵᱟᱹᱱᱩᱜᱼᱟ᱾ ᱩᱱᱠᱩ ᱠᱚ ᱢᱮᱱᱮᱜᱼᱟ ᱱᱩᱭ ᱫᱚ ᱯᱟᱞᱮ ᱵᱟᱭ ᱡᱤᱛᱟᱹᱜᱼᱟ, ᱟᱨ ᱚᱱᱟ ᱠᱷᱟᱹᱛᱤᱨ ᱛᱮᱜᱮ ᱱᱚᱝᱠᱟ ᱵᱩᱡᱷᱟᱹᱜ ᱠᱟᱱᱟ ᱡᱮ ᱩᱱᱤ ᱫᱚ ᱢᱚᱱᱛᱨᱤ ᱯᱚᱫ ᱵᱟᱠᱚ ᱮᱢ ᱠᱟᱣᱫᱮᱭᱟ᱾ ᱪᱮᱫᱟᱜ ᱥᱮ ᱱᱚᱣᱟ ᱡᱷᱟᱲᱠᱷᱚᱸᱰ ᱯᱚᱱᱚᱛ ᱨᱮ ᱧᱮᱞ ᱟᱠᱟᱱᱟ, ᱡᱚᱠᱷᱚᱱ ᱜᱮ ᱦᱮᱢᱚᱱᱛ ᱥᱚᱨᱮᱱ ᱢᱩᱠᱷᱭᱚᱢᱚᱱᱛᱨᱤ ᱵᱮᱱᱟᱣ ᱞᱮᱱᱟ, ᱵᱮᱱᱟᱣ ᱛᱟᱭᱚᱢ ᱡᱟᱦᱟᱸ ᱟᱡᱨᱮᱱ ᱵᱟᱨᱭᱟ ᱢᱚᱱᱛᱨᱤ ᱵᱮᱱᱟᱣ ᱟᱠᱟᱫ ᱠᱤᱱ ᱛᱟᱦᱮᱱᱟ, ᱡᱟᱦᱟᱸ ᱫᱚ ᱢᱤᱫᱴᱮᱱ ᱫᱚ ᱦᱟᱡᱤ ᱦᱩᱥᱮᱱ ᱟᱱᱥᱟᱨᱤ, ᱡᱟᱦᱟᱸ ᱫᱚ ᱢᱚᱫᱷᱩᱯᱩᱨ ᱵᱤᱫᱷᱟᱱᱥᱚᱵᱷᱟ ᱠᱷᱚᱱ ᱢᱚᱱᱛᱨᱤ ᱛᱟᱦᱮᱸ ᱠᱟᱱᱟ, ᱵᱤᱫᱷᱟᱭᱚᱠ ᱮ ᱛᱟᱦᱮᱸ ᱠᱟᱱᱟ, ᱟᱨ ᱢᱤᱫᱴᱮᱱ ᱢᱚᱱᱛᱨᱤ ᱵᱮᱱᱟᱣ ᱟᱠᱟᱫᱮ ᱛᱟᱦᱮᱸᱫ ᱡᱟᱦᱟᱸ ᱫᱚ ᱡᱚᱜᱚᱱᱱᱟᱛᱷ ᱢᱟᱦᱛᱚ, ᱡᱟᱦᱟᱸ ᱫᱚ ᱰᱩᱢᱨᱤ ᱵᱤᱫᱷᱟᱱᱥᱚᱵᱷᱟ ᱠᱷᱚᱱ ᱩᱱᱤ ᱵᱤᱫᱷᱟᱭᱚᱠ ᱮ ᱛᱟᱦᱮᱸ ᱠᱟᱱᱟ᱾ ᱩᱱᱠᱤᱱ ᱵᱟᱱᱟᱨ ᱢᱚᱱᱛᱨᱤ ᱠᱤᱱ ᱛᱟᱦᱮᱸ ᱠᱟᱱᱟ᱾ ᱟᱨ ᱩᱱᱠᱤᱱ ᱡᱚᱠᱷᱚᱱ ᱠᱤᱱ ᱵᱮᱸᱰᱟᱣ ᱞᱮᱱᱟ, ᱛᱚ ᱩᱱᱠᱤᱱ ᱵᱚᱫᱚᱞ ᱛᱮ ᱩᱱᱠᱩ ᱚᱱᱟ ᱚᱲᱟᱜ ᱨᱮᱱ ᱚᱲᱟᱜ ᱦᱚᱲ ᱜᱮᱠᱚ ᱛᱤᱸᱜᱩ ᱞᱮᱫ ᱠᱚᱣᱟ᱾ ᱟᱨ ᱛᱤᱸᱜᱩ ᱫᱚ ᱪᱮᱫ, ᱛᱤᱸᱜᱩ ᱠᱷᱚᱱ ᱞᱟᱦᱟ ᱨᱮᱜᱮ ᱡᱚᱠᱷᱚᱱ ᱠᱤᱱ ᱵᱮᱸᱰᱟᱣ ᱮᱱᱟ, ᱵᱮᱸᱰᱟᱣ ᱛᱟᱭᱚᱢ ᱨᱮᱜᱮ, ᱵᱮᱸᱰᱟᱣ ᱛᱟᱭᱚᱢ ᱢᱟ ᱱᱚᱣᱟ ᱢᱟ ᱦᱟᱸᱜ ᱯᱩᱨᱟᱹᱯᱩᱨᱤ ᱛᱟᱭ ᱜᱮ ᱛᱟᱦᱮᱸ ᱠᱟᱱᱟ ᱡᱮ ᱩᱱᱠᱤᱱ ᱨᱮᱱ ᱚᱲᱟᱜ ᱦᱚᱲ ᱜᱮ ᱡᱟᱦᱟᱸᱴᱟᱜ ᱠᱚ ᱛᱤᱸᱜᱩᱱᱟ, ᱟᱨ ᱵᱟᱝᱠᱷᱟᱱ ᱫᱚ ᱟᱡᱨᱮᱱ ᱵᱟᱹᱦᱩᱭ ᱛᱤᱸᱜᱩᱱᱟ, ᱵᱟᱝᱠᱷᱟᱱ ᱫᱚ ᱟᱡᱨᱮᱱ ᱠᱚᱲᱟᱭ ᱛᱤᱸᱜᱩᱱᱟ᱾ ᱟᱨ ᱚᱱᱠᱟᱜᱮ ᱢᱚᱫᱷᱩᱯᱩᱨ ᱵᱤᱫᱷᱟᱱ ᱥᱚᱵᱷᱟ ᱨᱮ ᱦᱩᱭᱱᱟ ᱡᱮ ᱡᱚᱠᱷᱚᱱ ᱦᱟᱡᱤ ᱦᱩᱥᱮᱱ ᱟᱱᱥᱟᱨᱤ ᱜᱚᱡ ᱮᱱᱟ, ᱩᱱᱤ ᱵᱮᱸᱰᱟᱣ ᱮᱱᱟ, ᱛᱚ ᱚᱱᱟ ᱛᱟᱭᱚᱢ ᱦᱟᱯᱷᱤᱡᱩᱞ ᱦᱟᱥᱟᱱ ᱟᱱᱥᱟᱨᱤ ᱩᱱᱤ ᱚᱱᱟ ᱩᱯᱪᱩᱱᱟᱣ ᱠᱷᱚᱱ ᱠᱚ ᱛᱤᱸᱜᱩᱭ ᱞᱟᱹᱜᱤᱫ ᱢᱮᱱᱛᱮ, ᱛᱚ ᱚᱱᱟ ᱞᱟᱦᱟ ᱨᱮᱜᱮ ᱩᱱᱤ ᱢᱚᱱᱛᱨᱤ ᱯᱚᱫ ᱠᱚ ᱮᱢᱟᱣᱟᱫᱮᱭᱟ, ᱢᱚᱱᱛᱨᱤ ᱠᱚ ᱵᱮᱱᱟᱣ ᱠᱮᱫᱮᱭᱟ ᱡᱷᱟᱲᱠᱷᱚᱸᱰ ᱥᱚᱨᱠᱟᱨ ᱨᱮ᱾ ᱟᱨ ᱛᱟᱭᱚᱢ ᱛᱮ ᱵᱤᱫᱷᱟᱱ ᱥᱚᱵᱷᱟ ᱩᱯᱪᱩᱱᱟᱣ ᱦᱩᱭᱱᱟ ᱟᱨ ᱩᱱᱤ ᱡᱤᱛᱠᱟᱹᱨ ᱮᱱᱟ ᱢᱚᱫᱷᱩᱯᱩᱨ ᱵᱤᱫᱷᱟᱱ ᱥᱚᱵᱷᱟ ᱠᱷᱚᱱ᱾ ᱚᱱᱠᱟᱜᱮ ᱡᱚᱠᱷᱚᱱ ᱡᱚᱜᱚᱱᱱᱟᱛᱷ ᱢᱟᱦᱟᱛᱚ ᱡᱚᱠᱷᱚᱱᱮ ᱜᱚᱡ ᱞᱮᱱᱟ, ᱛᱚ ᱩᱱᱤ ᱨᱮᱱ ᱵᱟᱹᱦᱩ, ᱱᱚᱣᱟ ᱠᱚ ᱜᱚᱴᱟ ᱠᱮᱫᱼᱟ ᱡᱮ ᱩᱱᱤ ᱨᱮᱱ ᱵᱟᱹᱦᱩ ᱩᱯᱪᱩᱱᱟᱣ ᱨᱮᱵᱚᱱ ᱛᱤᱸᱜᱩᱭᱮᱭᱟ, ᱵᱟᱭ ᱤᱞᱮᱠᱥᱚᱱ ᱨᱮᱵᱚᱱ ᱛᱤᱸᱜᱩᱭᱮᱭᱟ᱾ ᱟᱨ ᱚᱱᱟ ᱠᱷᱟᱹᱛᱤᱨ ᱛᱮ ᱩᱱᱤ ᱞᱟᱦᱟ ᱨᱮᱜᱮ ᱢᱚᱱᱛᱨᱤ ᱯᱚᱫ ᱠᱚ ᱮᱢᱟᱫᱮᱭᱟ, ᱞᱟᱦᱟ ᱨᱮᱜᱮ ᱢᱚᱱᱛᱨᱤ ᱯᱚᱫ ᱠᱚ ᱮᱢᱟᱫᱮᱭᱟ᱾ ᱟᱨ ᱢᱚᱱᱛᱨᱤ ᱯᱚᱫ ᱮᱢ ᱠᱟᱛᱮ ᱩᱱᱤ ᱩᱯᱪᱩᱱᱟᱣ ᱨᱮᱠᱚ ᱛᱤᱸᱜᱩ ᱠᱮᱫᱮᱭᱟ ᱟᱨ ᱩᱱᱤ ᱡᱤᱛᱟᱹᱣ ᱮᱱᱟ᱾ ᱟᱨ ᱡᱚᱠᱷᱚᱱ ᱩᱱᱠᱤᱱ ᱢᱚᱱᱛᱨᱤ ᱯᱚᱫ ᱠᱚ ᱮᱢᱟᱜ ᱠᱤᱱ ᱛᱟᱦᱮᱱᱟ, ᱛᱚ ᱩᱱ ᱜᱷᱟᱹᱲᱤᱡ ᱪᱮᱫ ᱠᱚ ᱢᱮᱱᱮᱫ ᱛᱟᱦᱮᱱᱟ? ᱡᱮ ᱩᱱᱤᱭᱟᱜ ᱥᱚᱱᱢᱟᱱ ᱨᱮ ᱱᱩᱭ ᱢᱚᱱᱛᱨᱤ ᱯᱚᱫ ᱞᱮ ᱮᱢᱟᱣᱟᱫᱮᱭᱟ ᱟᱨ ᱱᱚᱜᱼᱚᱭ ᱢᱚᱱᱛᱨᱤ ᱯᱚᱫ ᱞᱮ ᱮᱢ ᱠᱟᱣᱫᱮᱭᱟ, ᱚᱱᱟ ᱤᱭᱟᱹᱛᱮ ᱩᱱᱤ ᱡᱤᱛᱠᱟᱹᱨ ᱫᱚ ᱡᱟᱹᱨᱩᱲ ᱜᱮᱭᱟ᱾ ᱚᱱᱠᱟᱜᱮ ᱦᱟᱸᱰᱮ ᱦᱚᱸ ᱢᱚᱫᱷᱩᱯᱩᱨ ᱵᱤᱫᱷᱟᱱ ᱥᱚᱵᱷᱟ ᱨᱮᱦᱚᱸ ᱡᱮ ᱦᱟᱯᱷᱤᱡᱩᱞ ᱦᱟᱥᱟᱱ ᱢᱚᱱᱛᱨᱤ ᱯᱚᱫ ᱞᱮ ᱮᱢᱟᱣᱟᱫᱮᱭᱟ, ᱱᱩᱭ ᱡᱤᱛᱠᱟᱹᱨ ᱫᱚ ᱡᱟᱹᱨᱩᱲ ᱜᱮᱭᱟ, ᱥᱚᱱᱢᱟᱱ ᱞᱮ ᱮᱢᱟᱣᱟᱫᱮᱭᱟ ᱡᱟᱦᱟᱸᱭ ᱦᱟᱡᱤ ᱦᱩᱥᱮᱱ ᱟᱱᱥᱟᱨᱤ᱾ ᱢᱮᱱᱠᱷᱟᱱ ᱱᱚᱰᱮ ᱫᱚ ᱦᱟᱸᱜ ᱜᱷᱟᱴᱥᱤᱞᱟ ᱵᱤᱫᱷᱟᱱ ᱥᱚᱵᱷᱟ ᱨᱮᱫᱚ ᱥᱚᱢᱮᱥ ᱥᱚᱨᱮᱱ ᱫᱚ ᱢᱚᱱᱛᱨᱤ ᱯᱚᱫ ᱵᱟᱠᱚ ᱮᱢᱟᱣᱟᱫᱮᱭᱟ, ᱵᱟᱠᱚ ᱮᱢ ᱠᱟᱣᱫᱮᱭᱟ᱾ ᱟᱨ ᱱᱚᱣᱟ ᱨᱮᱱᱟᱜ ᱚᱡᱮ ᱫᱚ ᱱᱚᱣᱟ ᱦᱩᱭ ᱫᱟᱲᱮᱭᱟᱜᱼᱟ ᱡᱮ ᱩᱱᱤ ᱫᱚ ᱵᱟᱠᱚ ᱯᱟᱹᱛᱭᱟᱹᱣᱟᱭ ᱠᱟᱱᱟ, ᱦᱩᱭ ᱫᱟᱲᱮᱭᱟᱜᱼᱟ ᱩᱱᱤ ᱵᱟᱭ ᱡᱤᱛᱠᱟᱹᱨᱚᱜᱼᱟ᱾ ᱟᱨ ᱵᱟᱠᱷᱟᱱ ᱫᱚᱥᱟᱨ ᱱᱚᱣᱟ ᱠᱟᱛᱷᱟ ᱦᱩᱭ ᱫᱟᱲᱮᱭᱟᱜᱼᱟ ᱡᱮ ᱦᱮᱢᱚᱱᱛ ᱥᱚᱨᱮᱱ ᱫᱚ ᱟᱹᱫᱤᱵᱟᱹᱥᱤ ᱪᱮᱛᱟᱱ ᱨᱮᱫᱚ ᱯᱟᱹᱛᱭᱟᱹᱣ ᱫᱚ ᱵᱟᱹᱱᱩᱜ ᱛᱟᱭᱟ᱾ ᱪᱮᱫᱟᱜ ᱥᱮ ᱡᱟᱦᱟᱸᱭ ᱵᱮᱵᱤ ᱫᱮᱣᱤ ᱢᱟᱦᱟᱛᱚᱭ ᱛᱟᱦᱮᱸ ᱠᱟᱱᱟ, ᱵᱮᱵᱤ ᱫᱮᱣᱤ ᱢᱟᱦᱟᱛᱚ ᱫᱚ ᱪᱮᱫ ᱜᱮ ᱯᱟᱲᱦᱟᱣ ᱵᱟᱭ ᱛᱟᱦᱮᱸ ᱠᱟᱱᱟ, ᱢᱮᱱᱠᱷᱟᱱ ᱮᱱᱛᱮ ᱨᱮᱦᱚᱸ ᱩᱱᱤ ᱢᱚᱱᱛᱨᱤ ᱵᱮᱱᱟᱣ ᱞᱮᱫᱮᱭᱟ᱾ ᱟᱨ ᱱᱚᱰᱮ ᱦᱟᱸᱜ ᱥᱚᱢᱮᱥ ᱥᱚᱨᱮᱱ ᱫᱚ ᱩᱱᱤ ᱫᱚ ᱯᱟᱲᱦᱟᱣ ᱦᱚᱲ ᱠᱟᱱᱟᱭ, ᱢᱮᱱᱠᱷᱟᱱ ᱮᱱᱛᱮ ᱨᱮᱦᱚᱸ ᱩᱱᱤ ᱢᱚᱱᱛᱨᱤ ᱵᱟᱭ ᱵᱮᱱᱟᱣ ᱠᱟᱫᱮᱭᱟ᱾ ᱛᱚ ᱱᱚᱣᱟ ᱠᱩᱠᱞᱤ ᱨᱮ ᱦᱟᱸᱜ ᱟᱹᱰᱤᱜᱟᱱ ᱞᱮᱠᱟ ᱠᱚ ᱡᱚᱵᱟᱵᱮᱫ ᱫᱟ, ᱡᱟᱦᱟᱸ ᱡᱷᱟᱲᱠᱷᱚᱸᱰ ᱢᱩᱠᱛᱤ ᱢᱳᱨᱪᱟ ᱨᱮᱱ ᱱᱮᱛᱟ ᱠᱚ ᱢᱮᱱᱮᱫᱼᱟ ᱠᱚ, ᱩᱱ ᱥᱚᱢᱚᱭ ᱨᱮᱱᱟᱜ ᱡᱟᱦᱟᱸ ᱦᱚᱭ ᱦᱤᱸᱥᱤᱫ ᱛᱟᱦᱮᱸ ᱠᱟᱱᱟ ᱥᱮ ᱟᱵᱚᱦᱟᱣᱟ ᱛᱟᱦᱮᱸ ᱠᱟᱱᱟ, ᱯᱚᱨᱤᱥᱛᱷᱤᱛᱤ ᱛᱟᱦᱮᱸ ᱠᱟᱱᱟ, ᱚᱱᱟ ᱡᱩᱫᱟᱹ ᱜᱮ ᱛᱟᱦᱮᱸ ᱠᱟᱱᱟ, ᱱᱤᱛ ᱫᱚ ᱯᱚᱨᱤᱥᱛᱷᱤᱛᱤ ᱡᱩᱫᱟᱹ ᱜᱮᱭᱟ᱾ ᱢᱮᱱᱠᱷᱟᱱ ᱤᱧ ᱱᱚᱣᱟ ᱠᱩᱠᱞᱤᱧ ᱫᱚᱦᱚᱭᱟ ᱡᱮ ᱪᱮᱫ ᱯᱚᱨᱤᱥᱛᱷᱤᱛᱤ ᱡᱩᱫᱟᱹ ᱛᱟᱦᱮᱸ ᱠᱟᱱᱟ? ᱥᱟᱹᱭ ᱩᱱ ᱜᱷᱟᱹᱲᱤᱡ ᱦᱚᱸ ᱚᱱᱟ ᱚᱵᱚᱥᱛᱷᱟ ᱜᱮ ᱛᱟᱦᱮᱸ ᱠᱟᱱᱟ ᱡᱮ ᱩᱱᱠᱤᱱ ᱠᱤᱱ ᱜᱚᱡ ᱟᱠᱟᱱ ᱛᱟᱦᱮᱱᱟ ᱟᱨ ᱩᱱᱠᱤᱱ ᱨᱮᱱ ᱚᱲᱟᱜ ᱦᱚᱲ ᱠᱚ ᱛᱤᱸᱜᱩ ᱟᱠᱟᱱ ᱛᱟᱦᱮᱱᱟ, ᱪᱟᱦᱮ ᱟᱡ ᱨᱮᱱ ᱠᱚᱲᱟ, ᱪᱟᱦᱮ ᱟᱡ ᱨᱮᱱ ᱵᱟᱹᱦᱩ᱾ ᱢᱮᱱᱠᱷᱟᱱ ᱩᱱ ᱥᱚᱢᱚᱭ ᱩᱱᱠᱤᱱ ᱨᱮᱱ ᱠᱚᱲᱟ ᱥᱮ ᱵᱟᱹᱦᱩ ᱩᱱᱠᱤᱱ ᱫᱚᱠᱚ ᱵᱮᱱᱟᱣ ᱠᱮᱫ ᱠᱤᱱᱟ ᱢᱚᱱᱛᱨᱤ, ᱟᱨ ᱱᱤᱛ ᱫᱚ ᱡᱟᱦᱟᱸᱭ ᱨᱟᱢᱫᱟᱥ ᱥᱚᱨᱮᱱ ᱨᱮᱱ ᱠᱚᱲᱟᱭ ᱛᱤᱸᱜᱩ ᱟᱠᱟᱱᱟ, ᱩᱱᱤ ᱫᱚ ᱢᱚᱱᱛᱨᱤ ᱵᱟᱠᱚ ᱵᱮᱱᱟᱣ ᱞᱮᱫᱮᱭᱟ᱾ ᱪᱮᱫᱟᱜ ᱵᱟᱠᱚ ᱵᱮᱱᱟᱣ ᱞᱮᱫᱮᱭᱟ? ᱱᱚᱣᱟ ᱠᱩᱠᱞᱤ ᱨᱮᱱᱟᱜ ᱯᱩᱥᱴᱟᱹᱣ ᱡᱚᱵᱟᱵ ᱫᱚ ᱦᱟᱸᱜ ᱵᱟᱠᱚ ᱮᱢ ᱫᱟᱲᱮᱭᱟᱜ ᱠᱟᱱᱟ᱾ ᱛᱚ ᱤᱧ ᱫᱚ ᱱᱚᱣᱟ ᱠᱟᱛᱷᱟᱧ ᱵᱩᱡᱷᱟᱹᱣᱮᱫᱼᱟ ᱡᱮ ᱯᱟᱞᱮ ᱱᱚᱰᱮ ᱫᱚ ᱦᱟᱸᱜ ᱨᱤᱡᱟᱨᱵᱷ ᱥᱤᱴ ᱠᱟᱱᱟ, ᱦᱟᱸᱰᱮ ᱫᱚ ᱨᱤᱡᱟᱨᱵᱷ ᱥᱤᱴ ᱵᱟᱝ ᱛᱟᱦᱮᱸ ᱠᱟᱱᱟ᱾ ᱛᱚ ᱱᱚᱰᱮ ᱫᱚ ᱨᱤᱡᱟᱨᱵᱷ ᱥᱤᱴ ᱨᱮᱫᱚ ᱦᱟᱸᱜ ᱯᱟᱹᱛᱭᱟᱹᱣ ᱵᱟᱹᱱᱩᱜ ᱛᱟᱭᱟ, ᱡᱷᱟᱲᱠᱷᱚᱸᱰ ᱢᱩᱠᱛᱤ ᱢᱳᱨᱪᱟᱣᱟᱜ ᱥᱮ ᱦᱮᱢᱚᱱᱛ ᱥᱚᱨᱮᱱᱟᱜ ᱯᱟᱹᱛᱭᱟᱹᱣ ᱵᱟᱹᱱᱩᱜ ᱛᱟᱭᱟ ᱡᱮ ᱩᱱᱤ ᱜᱮᱠᱚ ᱡᱤᱛᱠᱟᱹᱨᱮᱭᱟ, ᱥᱚᱢᱮᱥ ᱥᱚᱨᱮᱱ ᱜᱮᱠᱚ ᱡᱤᱛᱠᱟᱹᱨᱮᱭᱟ᱾ ᱛᱚ ᱚᱱᱟ ᱠᱷᱟᱹᱛᱤᱨ ᱛᱮ ᱩᱱᱤ ᱫᱚ ᱢᱚᱱᱛᱨᱤ ᱵᱟᱭ ᱵᱮᱱᱟᱣ ᱞᱮᱫᱮᱭᱟ᱾ ᱥᱮ ᱩᱱᱤ ᱱᱚᱣᱟ ᱦᱚᱸ ᱯᱟᱹᱛᱭᱟᱹᱣ ᱵᱟᱹᱱᱩᱜ ᱛᱟᱭᱟ, ᱥᱮ ᱱᱚᱣᱟ ᱦᱚᱸ ᱩᱱᱤ ᱢᱚᱱᱮᱭᱮᱜᱼᱟ ᱡᱮ ᱪᱚᱞᱚ ᱩᱱᱤ ᱵᱮᱱᱟᱣ ᱮᱱᱟ, ᱛᱚ ᱱᱩᱭ ᱫᱚ ᱢᱚᱱᱛᱨᱤ ᱯᱚᱫ ᱫᱚ ᱵᱟᱹᱧ ᱮᱢᱟᱭᱟ, ᱱᱚᱣᱟ ᱢᱚᱱᱛᱨᱤ ᱯᱚᱫ ᱫᱚ ᱮᱴᱟᱜ ᱠᱚᱧ ᱮᱢᱟ ᱠᱚᱣᱟ᱾ ᱟᱨ ᱪᱮᱫᱟᱜ ᱥᱮ ᱟᱵᱚ ᱦᱚᱲ ᱦᱚᱯᱚᱱ ᱫᱚ, ᱟᱹᱫᱤᱵᱟᱹᱥᱤ ᱦᱚᱯᱚᱱ ᱫᱚ ᱡᱟᱦᱟᱱᱟᱜ ᱨᱟᱹᱜᱤ ᱟᱹᱲᱤᱥ ᱵᱟᱹᱱᱩᱜ ᱛᱟᱵᱚᱱᱟ, ᱡᱟᱦᱟᱸ ᱠᱚ ᱮᱢᱟ ᱵᱚᱱᱟ ᱚᱱᱟ ᱛᱮᱜᱮ ᱵᱚᱱ ᱠᱩᱥᱤ ᱠᱚᱜᱼᱟ᱾ ᱚᱱᱠᱟᱜᱮ ᱥᱚᱢᱮᱥ ᱥᱚᱨᱮᱱ ᱦᱚᱸ ᱡᱟᱦᱟᱸ ᱠᱚ ᱮᱢᱟᱭ ᱠᱟᱱᱟ ᱚᱱᱟ ᱛᱮᱜᱮ ᱠᱩᱥᱤ ᱠᱚᱜ ᱠᱟᱱᱟ᱾ ᱟᱨᱮ ᱠᱩᱥᱤᱜ ᱜᱮᱭᱟ, ᱩᱱᱤ ᱫᱚ ᱦᱟᱸᱜ ᱵᱟᱭ ᱵᱤᱨᱳᱫᱟ, ᱵᱟᱝ ᱵᱟᱹᱲᱤᱡ ᱡᱟᱦᱟᱱᱟᱜ ᱮ ᱢᱮᱱᱟ᱾ ᱢᱮᱱᱠᱷᱟᱱ ᱫᱤᱠᱩ ᱦᱚᱯᱚᱱ ᱫᱚ, ᱮᱴᱟᱜ ᱡᱟᱹᱛᱤ ᱠᱚᱫᱚ, ᱩᱱᱠᱩ ᱫᱚ ᱟᱠᱚ ᱡᱟᱦᱟᱸ ᱞᱮᱠᱟ ᱠᱚ ᱢᱮᱱᱟ ᱚᱱᱟᱜᱮ ᱮᱢ ᱦᱩᱭᱩᱜ ᱛᱟᱢᱟ᱾ ᱡᱩᱫᱤ ᱟᱠᱚ ᱡᱟᱦᱟᱸ ᱞᱮᱠᱟ ᱠᱚ ᱢᱮᱱᱟ ᱚᱱᱟ ᱡᱩᱫᱤ ᱵᱟᱢ ᱮᱢᱟᱭᱟ, ᱛᱚ ᱩᱱᱤ ᱫᱚ ᱟᱹᱲᱤᱥᱚᱜᱼᱟ᱾ ᱛᱚ ᱦᱩᱭ ᱫᱟᱲᱮᱭᱟᱜᱼᱟ ᱱᱚᱣᱟ ᱠᱷᱟᱹᱛᱤᱨ ᱛᱮᱜᱮ ᱦᱮᱢᱚᱱᱛ ᱥᱚᱨᱮᱱ ᱫᱚ ᱩᱱᱤ ᱫᱚ ᱢᱚᱱᱛᱨᱤ ᱯᱚᱫ ᱵᱟᱭ ᱮᱢᱟᱫᱮᱭᱟ, ᱡᱮ ᱩᱱᱤ ᱫᱚ ᱦᱟᱸᱜ ᱪᱮᱫ ᱦᱚᱸ ᱵᱟᱭ ᱢᱮᱱᱟ ᱟᱨ ᱠᱩᱥᱤ ᱜᱮ ᱛᱟᱦᱮᱱᱟ᱾ ᱟᱨ ᱚᱱᱟ ᱥᱟᱶᱛᱮ ᱡᱮ ᱚᱱᱟ ᱢᱚᱱᱛᱨᱤ ᱯᱚᱫ ᱦᱩᱭ ᱫᱟᱲᱮᱭᱟᱜᱼᱟ ᱮᱴᱟᱜ ᱠᱚᱭ ᱮᱢ ᱫᱟᱲᱮᱭᱟᱠᱚᱣᱟ᱾ ᱛᱚ ᱱᱚᱜᱼᱚ ᱱᱤᱭᱟᱹ ᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ ᱨᱮᱫᱚ, ᱱᱚᱣᱟ ᱜᱮ ᱢᱮᱱ ᱨᱮᱱᱟᱜ ᱛᱟᱦᱮᱸ ᱠᱟᱱ ᱛᱤᱧᱟᱹ ᱡᱮ ᱡᱟᱹᱨᱩᱲ ᱩᱱᱠᱩ ᱱᱚᱣᱟ ᱢᱮᱱᱟᱜ ᱛᱟᱠᱚᱣᱟ ᱢᱚᱱᱮᱨᱮ ᱡᱮ ᱯᱟᱞᱮᱱ ᱥᱚᱢᱮᱥ ᱥᱚᱨᱮᱱ ᱫᱚ ᱵᱟᱭ ᱡᱤᱛᱟᱹᱜᱼᱟ᱾ ᱡᱩᱫᱤ ᱩᱱᱠᱩᱣᱟᱜ ᱢᱚᱱᱮᱨᱮ ᱱᱚᱣᱟ ᱛᱟᱦᱮᱸ ᱠᱚᱜᱼᱟ ᱡᱮ ᱩᱱᱤ ᱡᱤᱛᱟᱹᱜ ᱜᱮᱭᱟ ᱱᱟᱦᱟᱜ, ᱛᱚᱵᱮ ᱠᱷᱟᱱ ᱫᱚ ᱩᱱᱤ ᱢᱚᱱᱛᱨᱤ ᱯᱚᱫ ᱠᱚ ᱮᱢ ᱠᱮᱭᱟ᱾ ᱪᱮᱫᱟᱜ ᱥᱮ ᱩᱱᱠᱩ ᱞᱟᱡᱟᱯᱟᱲᱟ ᱠᱚ ᱵᱩᱡᱷᱟᱹᱣᱮᱜᱼᱟ ᱡᱮ ᱦᱟᱸᱜ ᱵᱟᱭ ᱡᱤᱛᱟᱹᱣ ᱞᱮᱱᱠᱷᱟᱱ ᱟᱞᱮ ᱞᱮ ᱞᱟᱡᱟᱯᱟᱲᱟᱜᱼᱟ ᱡᱮ ᱩᱱᱤ ᱢᱚᱱᱛᱨᱤ ᱯᱚᱫ ᱦᱚᱸᱞᱮ ᱮᱢᱟᱣᱟᱫᱮᱭᱟ, ᱢᱮᱱᱠᱷᱟᱱ ᱵᱟᱭ ᱡᱤᱛᱟᱹᱣ ᱞᱮᱱᱟ᱾ ᱢᱮᱱᱠᱷᱟᱱ ᱦᱟᱸᱰᱮ ᱦᱟᱸᱜ ᱰᱩᱢᱨᱤ ᱵᱤᱫᱷᱟᱱ ᱥᱚᱵᱷᱟ ᱟᱨ ᱢᱚᱫᱷᱩᱯᱩᱨ ᱵᱤᱫᱷᱟᱱ ᱥᱚᱵᱷᱟ ᱨᱮᱫᱚ ᱩᱱᱠᱩ ᱞᱟᱡᱟᱯᱟᱲᱟ ᱮᱛᱚᱦᱚᱵ ᱨᱮ ᱵᱟᱠᱚ ᱵᱩᱡᱷᱟᱹᱣ ᱞᱮᱫᱟ, ᱱᱚᱣᱟ ᱵᱟᱠᱚ ᱦᱩᱫᱤᱥ ᱞᱮᱜᱼᱟ ᱡᱮ ᱯᱟᱞᱮᱱ ᱩᱱᱠᱤᱱ ᱠᱤᱱ ᱦᱟᱨᱟᱣ ᱞᱮᱱᱠᱷᱟᱱ ᱛᱟᱭᱚᱢ ᱛᱮ ᱪᱮᱫ ᱠᱚ ᱢᱮᱛᱟ ᱞᱮᱭᱟ ᱫᱤᱥᱚᱢ ᱦᱚᱲ᱾ ᱢᱮᱱᱠᱷᱟᱱ ᱱᱚᱰᱮ ᱫᱚ ᱦᱟᱸᱜ ᱚᱱᱟ ᱠᱚ ᱦᱩᱫᱤᱥ ᱠᱮᱜᱼᱟ ᱟᱨ ᱚᱱᱟ ᱞᱟᱹᱜᱤᱫ ᱛᱮ ᱱᱩᱭ ᱥᱚᱢᱮᱥ ᱥᱚᱨᱮᱱ ᱢᱚᱱᱛᱨᱤ ᱯᱚᱫ ᱵᱟᱠᱚ ᱮᱢᱟᱣᱟᱫᱮᱭᱟ᱾ ᱛᱚ ᱢᱤᱫᱴᱮᱱ ᱠᱟᱛᱷᱟ ᱦᱟᱸᱜ ᱟᱯᱮ ᱯᱮ ᱢᱮᱱᱟ ᱡᱮ ᱚᱱᱟ ᱫᱚ ᱟᱠᱚᱣᱟᱜ ᱵᱮᱯᱟᱨ ᱠᱟᱱᱟ, ᱟᱠᱚᱣᱟᱜ ᱢᱚᱱᱮ ᱨᱮᱱᱟᱜ ᱪᱮᱫ ᱠᱟᱱ ᱛᱟᱠᱚᱣᱟ ᱵᱟᱝ ᱠᱟᱱ ᱛᱟᱠᱚᱣᱟ, ᱟᱠᱚ ᱪᱮᱫ ᱯᱞᱮᱱᱤᱝ ᱠᱟᱫᱟ ᱠᱚ, ᱟᱢ ᱫᱚ ᱪᱮᱫᱟᱜ ᱱᱚᱝᱠᱟᱱᱟᱜ ᱠᱟᱛᱷᱟᱢ ᱢᱮᱱᱫᱟ? ᱢᱮᱱᱠᱷᱟᱱ ᱡᱟᱦᱟᱸ ᱧᱮᱞ ᱧᱟᱢᱚᱜᱼᱟ ᱚᱱᱟ ᱫᱚ ᱢᱮᱱ ᱜᱮᱭᱟ ᱥᱮ, ᱪᱟᱦᱮ ᱡᱟᱦᱟᱱᱟᱜ ᱠᱟᱱ ᱜᱮ᱾ ᱪᱮᱫᱟᱜ ᱥᱮ ᱩᱱᱠᱤᱱ ᱫᱚ ᱢᱚᱱᱛᱨᱤ ᱯᱚᱫ ᱠᱚ ᱮᱢᱟᱜ ᱠᱤᱱ ᱛᱟᱦᱮᱱᱟ, ᱢᱮᱱᱠᱷᱟᱱ ᱱᱩᱭ ᱫᱚ ᱢᱚᱱᱛᱨᱤ ᱯᱚᱫ ᱵᱟᱠᱚ ᱮᱢ ᱠᱟᱣᱫᱮᱭᱟ᱾ ᱛᱚ ᱱᱚᱣᱟ ᱜᱮ ᱡᱟᱦᱟᱸ ᱥᱟᱹᱨᱤᱭᱟᱜ ᱠᱟᱱᱟ ᱚᱱᱟᱧ ᱨᱚᱲ ᱠᱮᱫ ᱛᱟᱵᱚᱱᱟ᱾ ᱡᱩᱫᱤ ᱵᱟᱹᱲᱤᱡ ᱯᱮ ᱵᱩᱡᱷᱟᱹᱣ ᱠᱟᱜᱼᱟ ᱛᱚ ᱠᱚᱢᱮᱱᱴ ᱠᱟᱛᱮ ᱚᱱᱟᱜᱮ ᱞᱟᱹᱭ ᱛᱟᱵᱚᱱ ᱯᱮ, ᱟᱨ ᱢᱚᱡᱽ ᱯᱮ ᱵᱩᱡᱷᱟᱹᱣ ᱠᱟᱜᱼᱟ ᱛᱚ ᱚᱱᱟᱜᱮ ᱠᱚᱢᱮᱱᱴ ᱠᱟᱛᱮ ᱞᱟᱹᱭ ᱛᱟᱵᱚᱱ᱾ ᱟᱨ ᱚᱱᱟ ᱥᱟᱶᱛᱮ ᱡᱩᱫᱤ ᱤᱧᱟᱹᱜ ᱟᱹᱰᱤ ᱡᱟᱹᱥᱛᱤ ᱜᱮ ᱵᱷᱩᱞ ᱯᱮ ᱧᱮᱞᱮᱜᱼᱟ ᱛᱚ ᱫᱟᱭᱟ ᱠᱟᱛᱮ ᱤᱠᱟᱹ ᱠᱟᱹᱧ ᱯᱮ᱾ ᱢᱟ ᱥᱟᱱᱟᱢ ᱠᱚ ᱡᱚᱦᱟᱨ᱾